ᱫᱤᱞᱞᱤ ᱨᱮᱱ ᱢᱤᱫ ᱡᱩᱣᱟᱹᱱ ᱠᱚᱲᱟ ᱜᱚᱡ ᱠᱟᱛᱮ ᱦᱚᱨᱤᱭᱟᱱᱟ ᱨᱮᱱᱟᱜ ᱡᱷᱟᱡᱷᱟᱨ ᱨᱮ ᱩᱱᱤᱭᱟᱜ ᱜᱚᱡ ᱦᱚᱲᱢᱚ ᱠᱚ ᱜᱤᱰᱤ ᱟᱠᱟᱫ ᱛᱟᱭᱟ᱾ ᱱᱚᱣᱟ ᱢᱟᱢᱞᱟ ᱨᱮᱱᱟᱜ ᱠᱷᱩᱞᱟᱥᱟ ᱦᱩᱭ ᱠᱟᱱᱟ ᱢᱤᱫ ᱥᱤᱥᱤᱴᱤᱵᱷᱤ ᱯᱷᱩᱴᱮᱡᱽ ᱢᱟᱫᱽᱫᱷᱚᱢ ᱛᱮ᱾ ᱦᱚᱨᱤᱭᱟᱱᱟ ᱨᱮᱱᱟᱜ ᱡᱷᱟᱡᱷᱟᱨ ᱨᱮ, ᱡᱟᱦᱟᱸ ᱫᱚ ᱥᱩᱨᱟᱠᱷᱯᱩᱨ ᱟᱹᱛᱩ ᱠᱷᱚᱱᱟᱜ ᱩᱱᱤ ᱠᱚᱲᱟᱣᱟᱜ ᱜᱚᱡ ᱦᱚᱲᱢᱚ ᱧᱟᱢ ᱟᱠᱟᱱᱟ᱾ ᱟᱨ ᱜᱚᱡ ᱟᱠᱟᱱ ᱦᱚᱲᱟᱜ ᱧᱩᱛᱩᱢ ᱫᱚ ᱵᱟᱲᱟᱭ ᱧᱟᱢ ᱟᱠᱟᱱᱟ ᱫᱤᱞᱞᱤ ᱨᱮᱱ, ᱡᱟᱦᱟᱸ ᱫᱚ ᱠᱮᱨ ᱟᱹᱛᱩ ᱨᱮᱱ ᱢᱟᱭᱟᱝᱠ ᱞᱮᱠᱟᱛᱮ ᱩᱯᱨᱩᱢ ᱵᱟᱲᱟᱭ ᱧᱟᱢ ᱟᱠᱟᱱᱟ᱾ ᱦᱟᱨᱤᱭᱟᱱᱟ ᱡᱷᱟᱡᱽᱡᱟᱨ ᱥᱩᱠᱚᱨᱯᱩᱨ ᱟᱹᱛᱩ ᱨᱮᱭᱟᱜ ᱦᱚᱨ ᱫᱷᱟᱨᱮ ᱨᱮ ᱢᱤᱫ ᱠᱚᱲᱟᱣᱟᱜ ᱜᱚᱡ ᱦᱚᱲᱢᱚ ᱧᱟᱢ ᱟᱠᱟᱱᱟ, ᱡᱟᱦᱟᱸᱭ ᱜᱚᱡ ᱦᱚᱲᱢᱚ ᱫᱚ ᱫᱤᱞᱞᱤ ᱨᱮᱭᱟᱜ ᱠᱚᱨ ᱟᱹᱛᱩ ᱨᱤᱱᱤᱡ ᱢᱟᱭᱟᱝᱠ ᱞᱮᱠᱟᱛᱮ ᱦᱩᱭ ᱟᱠᱟᱱ ᱛᱟᱭᱟ᱾ ᱯᱩᱞᱤᱥ ᱠᱚᱨ ᱟᱹᱛᱩ ᱨᱮ ᱦᱩᱭ ᱟᱠᱟᱱ ᱵᱟᱨᱭᱟ ᱠᱚᱲᱟ ᱜᱤᱫᱽᱨᱟᱹ ᱜᱚᱡ ᱢᱟᱢᱞᱟ ᱨᱮ ᱟᱨᱳᱯᱤ ᱯᱟᱱᱛᱮ ᱞᱟᱹᱜᱤᱫ ᱛᱮ ᱠᱩᱨᱩᱢᱩᱴᱩ ᱨᱮᱠᱚ ᱪᱷᱩᱴᱟᱹᱣ ᱟᱠᱟᱱᱟ᱾ ᱯᱩᱞᱤᱥ ᱚᱱᱟ ᱜᱚᱡ ᱦᱚᱲᱢᱚ ᱧᱟᱢ ᱠᱮᱫ ᱛᱟᱭᱚᱢ ᱯᱳᱥᱴᱢᱚᱨᱴᱮᱢ ᱠᱟᱛᱮ ᱟᱠᱚ ᱜᱷᱟᱨᱚᱸᱡᱽ ᱨᱮᱱ ᱦᱚᱲ ᱠᱚ ᱮᱢᱟᱜ ᱠᱚᱣᱟ᱾ ᱯᱩᱞᱤᱥᱟᱜ ᱛᱩᱱᱠᱷᱤ ᱛᱟᱭᱚᱢ ᱥᱤᱥᱤᱴᱤᱵᱷᱤ ᱯᱷᱩᱴᱮᱡᱽ ᱦᱚᱛᱮᱡ ᱛᱮᱜᱮ ᱱᱚᱣᱟ ᱢᱟᱢᱞᱟ ᱨᱮᱭᱟᱜ ᱠᱷᱩᱞᱟᱥᱟ ᱦᱩᱭ ᱟᱠᱟᱱᱟ, ᱡᱟᱦᱟᱸ ᱨᱮ ᱧᱮᱞ ᱧᱟᱢ ᱟᱠᱟᱱᱟ ᱡᱮ ᱢᱟᱭᱟᱝᱠ ᱫᱚ ᱵᱟᱨᱭᱟ ᱠᱚᱲᱟ ᱜᱟᱹᱰᱤ ᱛᱮᱠᱚ ᱤᱫᱤᱭᱮ ᱠᱟᱱ ᱛᱟᱦᱮᱱᱟ, ᱡᱟᱦᱟᱸ ᱟᱫᱷᱟᱨ ᱞᱮᱠᱟ ᱛᱮᱜᱮ ᱱᱚᱣᱟ ᱢᱟᱢᱞᱟ ᱫᱚ ᱫᱚᱨᱡᱽ ᱠᱟᱱᱟ᱾ ᱯᱩᱞᱤᱥ ᱱᱚᱣᱟ ᱜᱚᱡ ᱦᱚᱲᱢᱚ ᱧᱟᱢ ᱛᱟᱭᱚᱢ 72 ᱜᱷᱚᱱᱴᱟ ᱦᱟᱹᱵᱤᱡ ᱛᱮ ᱦᱚᱥᱯᱤᱴᱟᱞ ᱨᱮᱠᱚ ᱫᱚᱦᱚ ᱞᱮᱫᱮᱭᱟ᱾ ᱜᱚᱡ ᱜᱩᱨ ᱠᱟᱱ ᱢᱟᱭᱟᱝᱠ ᱟᱡ ᱵᱟᱵᱟ ᱡᱚᱜᱫᱮᱵ ᱞᱟᱹᱭ ᱠᱟᱜᱼᱟ ᱡᱮ 2 ᱢᱟᱦᱟ ᱢᱟᱲᱟᱝ ᱠᱷᱚᱱ ᱜᱮ ᱟᱡ ᱨᱮᱱ ᱠᱚᱲᱟ ᱚᱲᱟᱜ ᱛᱮ ᱵᱟᱭ ᱨᱩᱣᱟᱹᱲ ᱠᱟᱱ ᱛᱟᱦᱮᱱᱟ ᱟᱨ ᱟᱡ ᱨᱮᱱ ᱦᱚᱯᱚᱱ ᱵᱮᱴᱟ ᱯᱟᱱᱛᱮ ᱞᱟᱹᱜᱤᱫ ᱛᱮ ᱟᱹᱰᱤ ᱠᱚ ᱠᱩᱨᱩᱢᱩᱴᱩ ᱞᱮᱜᱼᱟ, ᱢᱮᱱᱠᱷᱟᱱ ᱩᱱᱤᱭᱟᱜ ᱡᱟᱦᱟᱱ ᱠᱷᱳᱡᱽ ᱠᱷᱚᱵᱚᱨ ᱵᱟᱭ ᱧᱟᱢ ᱟᱠᱟᱱ ᱛᱟᱦᱮᱱᱟ᱾ ᱤᱱᱟᱹ ᱛᱟᱭᱚᱢ ᱩᱱᱠᱩ ᱡᱷᱟᱡᱽᱡᱟᱨ ᱦᱚᱥᱯᱤᱴᱟᱞ ᱨᱮ ᱪᱟᱞᱟᱣ ᱠᱟᱛᱮ ᱢᱟᱭᱟᱝᱠᱟᱜ ᱜᱚᱡ ᱦᱚᱲᱢᱚ ᱠᱚ ᱧᱮᱞ ᱠᱮᱜᱼᱟ᱾ ᱢᱟᱭᱟᱝᱠ ᱟᱡ ᱟᱯᱟᱛ ᱞᱟᱹᱭ ᱠᱮᱜᱼᱟ ᱡᱮ ᱥᱤᱥᱤᱴᱤᱵᱷᱤ ᱯᱷᱩᱴᱮᱡᱽ ᱡᱟᱦᱟᱸ ᱧᱟᱢ ᱟᱠᱟᱱᱟ, ᱚᱱᱟ ᱨᱮᱜᱮ ᱵᱟᱲᱟᱭ ᱧᱟᱢᱚᱜ ᱠᱟᱱᱟ ᱡᱮ ᱢᱟᱭᱟᱝᱠ ᱫᱚ ᱵᱟᱨᱭᱟ ᱠᱚᱲᱟ ᱜᱤᱫᱽᱨᱟᱹ ᱜᱟᱹᱰᱤ ᱛᱮ ᱫᱩᱲᱩᱵ ᱠᱟᱛᱮ ᱤᱫᱤ ᱞᱮᱫᱮᱭᱟ ᱠᱤᱱ᱾ ᱥᱟᱶ ᱥᱟᱶᱛᱮ ᱚᱱᱟ ᱜᱟᱹᱰᱤ ᱨᱮᱜᱮ ᱢᱟᱭᱟᱝᱠ ᱨᱮᱭᱟᱜ ᱪᱤᱠᱷᱱᱟᱹ ᱧᱟᱢ ᱟᱠᱟᱱᱟ᱾ ᱢᱟᱭᱟᱝᱠ ᱟᱡ ᱟᱯᱟᱛᱟᱜ ᱞᱟᱹᱭ ᱢᱮᱱᱟᱜ ᱟᱠᱟᱫᱟ ᱡᱮ ᱩᱱᱠᱤᱱ ᱵᱟᱱᱟᱨ ᱟᱨᱳᱯᱤ ᱢᱟᱭᱟᱝᱠ ᱜᱚᱡ ᱠᱟᱛᱮ ᱤᱱᱟᱹ ᱛᱟᱭᱚᱢ ᱚᱱᱟ ᱜᱚᱡ ᱦᱚᱲᱢᱚ ᱡᱷᱟᱡᱽᱡᱟᱨ ᱨᱮᱭᱟᱜ ᱥᱩᱠᱷᱚᱨᱯᱩᱨ ᱟᱛᱳ ᱨᱮᱠᱚ ᱜᱤᱰᱤ ᱟᱠᱟᱫᱟ᱾ ᱢᱟᱭᱟᱝᱠ ᱟᱡ ᱟᱯᱟᱛᱟᱜ ᱵᱚᱭᱟᱱ ᱫᱚᱨᱡᱽ ᱠᱟᱛᱮ ᱱᱤᱛᱚᱜ ᱯᱩᱞᱤᱥ ᱵᱤᱱᱚᱭ ᱟᱨ ᱵᱤᱱᱟᱭᱚᱠ ᱵᱟᱱᱟ ᱦᱚᱲ ᱪᱮᱛᱟᱱ ᱨᱮ ᱢᱟᱢᱞᱟ ᱠᱚ ᱫᱚᱨᱡᱽ ᱠᱟᱫᱟ᱾ ᱥᱟᱶ ᱥᱟᱶᱛᱮ ᱯᱩᱞᱤᱥ ᱮᱴᱟᱜ ᱦᱚᱲ ᱱᱚᱣᱟ ᱢᱟᱢᱞᱟ ᱥᱟᱶ ᱡᱚᱲᱟᱣ ᱢᱮᱱᱟᱜ ᱟᱠᱟᱫ ᱠᱚᱣᱟ ᱥᱮ ᱵᱟᱝ, ᱱᱚᱣᱟ ᱨᱮᱦᱚᱸ ᱛᱩᱱᱠᱷᱤ ᱛᱚᱞᱟᱥ ᱨᱮᱠᱚ ᱪᱷᱩᱴᱟᱹᱣ ᱟᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾